ᱚᱸᱰᱮ ᱵᱚᱨᱪᱚᱝ ᱵᱚᱱ ᱥᱚᱦᱚᱨ ᱥᱮᱴᱮᱨ ᱜᱚᱫᱚᱜᱼᱟ, ᱚᱸᱰᱮ ᱵᱚᱨᱪᱚᱝ ᱵᱚᱱ ᱜᱚᱰ ᱡᱚᱦᱟᱨ ᱜᱚᱫᱟ ᱚᱵᱟ ᱤᱠᱲᱩᱢ ᱠᱟᱛᱮ, ᱮᱱ ᱨᱮᱦᱚᱸ ᱟᱵᱚᱨᱮᱱ ᱵᱚᱸᱜᱟ ᱵᱩᱨᱩ ᱫᱚ ᱵᱟᱵᱚᱱ ᱠᱟᱛᱮ ᱵᱟᱵᱚᱱ ᱫᱮᱵᱟ ᱥᱮᱵᱟᱭᱟ᱾ ᱡᱟᱨ ᱡᱚᱱᱱᱮ ᱟᱵᱚᱣᱟᱜ ᱚᱵᱚᱥᱛᱷᱟ ᱫᱤᱥᱟᱹ ᱦᱩᱫᱤᱥ ᱵᱟᱹᱱᱩᱜᱼᱟ᱾ ᱦᱮᱸ, ᱚᱠᱟ ᱫᱚ ᱚᱠᱟ ᱠᱟᱱᱟ, ᱚᱠᱟ ᱫᱚ ᱪᱮᱫ ᱠᱟᱱᱟ, ᱚᱠᱚᱭ ᱫᱚ ᱟᱵᱚᱨᱮᱱ ᱠᱟᱱᱟ ᱠᱚ, ᱚᱠᱚᱭ ᱫᱚ ᱫᱤᱠᱩ ᱨᱮᱱ ᱠᱟᱱᱟ ᱠᱚ᱾ ᱜᱩᱨᱩ ᱜᱚᱢᱠᱮ ᱪᱟᱸᱫᱟᱱ ᱛᱤᱠᱤᱱ ᱦᱚᱸ ᱱᱩᱠᱤᱱᱟᱜ ᱫᱟᱭᱟ ᱫᱟᱲᱮ ᱛᱮᱜᱮ ᱜᱩᱨᱩ ᱜᱚᱢᱠᱮ ᱫᱚ ᱦᱟᱦᱟᱲᱟ ᱜᱮ ᱠᱟᱹᱢᱤ᱾ ᱟᱫᱚ ᱱᱩᱠᱤᱱ ᱵᱟᱝᱵᱚᱱ ᱩᱨᱩᱢᱮᱫ ᱠᱤᱱᱟ᱾ ᱱᱩᱠᱤᱱ ᱫᱚ ᱠᱷᱟᱹᱞᱤ ᱱᱤᱭᱟᱹ ᱟᱵᱚ ᱟᱥᱲᱟ ᱠᱚ ᱥᱩᱢᱩᱝ ᱨᱮᱫᱚ ᱵᱟᱝᱟ, ᱟᱹᱛᱩ ᱟᱹᱛᱩ ᱨᱮ ᱵᱚᱸᱜᱟ ᱦᱟᱹᱠᱤᱱ ᱫᱚᱨᱠᱟᱨ, ᱚᱲᱟᱜ ᱚᱲᱟᱜ ᱨᱮ ᱱᱩᱠᱤᱱ ᱵᱚᱸᱜᱟ ᱦᱟᱹᱠᱤᱱ ᱫᱚᱨᱠᱟᱨ᱾ ᱡᱟᱦᱟᱸ ᱞᱮᱠᱟ ᱥᱚᱨᱠᱟᱨᱟᱜ ᱥᱴᱮᱡᱽ ᱠᱚᱨᱮ ᱡᱟᱦᱟᱸ ᱞᱮᱠᱟ ᱱᱚᱣᱟ ᱚᱞᱚᱜ ᱟᱥᱲᱟ ᱠᱚᱨᱮ, ᱥᱠᱩᱞ ᱠᱚᱨᱮ ᱡᱟᱦᱟᱸ ᱞᱮᱠᱟ ᱠᱚ ᱢᱟᱱᱟᱣᱮᱫᱼᱟ ᱥᱚᱨᱚᱥᱚᱛᱤ ᱯᱩᱡᱟᱹ, ᱚᱱᱠᱟᱜᱮ ᱱᱚᱣᱟ ᱦᱚᱸ ᱢᱟᱱᱟᱣ ᱫᱚᱨᱠᱟᱨ ᱠᱟᱱᱟ᱾ ᱟᱵᱚ ᱡᱟᱦᱟᱸ ᱠᱚᱨᱮ ᱥᱠᱩᱞ ᱢᱮᱱᱟᱜᱼᱟ, ᱞᱟᱹᱜᱤᱫ ᱜᱮ ᱩᱱᱤ ᱫᱚ ᱴᱟᱺᱰᱤ ᱨᱮᱫᱚᱭ ᱛᱷᱟᱯᱚᱱ ᱟᱠᱟᱫ ᱠᱤᱱᱟ, ᱚᱲᱟᱜ ᱨᱮᱫᱚ ᱵᱟᱭ ᱛᱷᱟᱯᱚᱱ ᱞᱮᱫ ᱠᱤᱱᱟ᱾ ᱦᱮᱸ, ᱚᱲᱟᱜ ᱨᱮᱠᱷᱟᱱ ᱫᱤᱥᱚᱢ ᱦᱚᱲ ᱠᱚ ᱢᱮᱱ ᱠᱮᱭᱟ ᱡᱮ, "ᱵᱟᱝ, ᱱᱚᱣᱟ ᱫᱚ ᱯᱷᱟᱨᱱᱟ ᱜᱩᱥᱴᱤ ᱨᱮᱱ ᱵᱚᱸᱜᱟ ᱠᱟᱱᱟ ᱠᱤᱱ᱾" ᱡᱟᱦᱟᱸ ᱨᱮ ᱦᱟᱸᱰᱮ ᱦᱚᱸ ᱠᱟᱹᱯᱤ ᱵᱩᱨᱩ ᱨᱮ ᱛᱷᱟᱯᱚᱱ ᱟᱠᱟᱫ ᱠᱤᱱᱟ, ᱱᱚᱰᱮ ᱦᱚᱸ ᱱᱚᱰᱮ, ᱟᱨ ᱚᱠᱟ ᱠᱚᱨᱮ ᱪᱚ ᱟᱨᱦᱚᱸᱭ ᱛᱷᱟᱯᱚᱱ ᱟᱠᱟᱫ ᱠᱤᱱᱟ ᱴᱟᱺᱰᱤ ᱨᱮᱜᱮ᱾ ᱡᱮᱢᱚᱱ ᱩᱱᱠᱤᱱ ᱫᱚ ᱥᱟᱱᱟᱢ ᱦᱚᱲ ᱨᱮᱱ ᱠᱟᱱᱟ ᱠᱤᱱ, ᱚᱠᱚᱭ ᱨᱮᱱ ᱦᱚᱸᱠᱤᱱ ᱵᱟᱝ ᱠᱟᱱᱟ᱾ ᱚᱱᱠᱟ ᱚᱱᱟ ᱜᱮᱛᱚ ᱵᱟᱵᱚ ᱩᱨᱩᱢᱮᱫ᱾ ᱟᱨ ᱚᱸᱰᱮ ᱠᱷᱚᱱᱟᱜ ᱵᱚ ᱟᱹᱜᱩ ᱠᱤᱱᱟ, ᱚᱲᱟᱜ ᱚᱲᱟᱜ ᱵᱚ ᱟᱹᱜᱩ ᱠᱤᱱᱟ᱾ ᱟᱨ ᱡᱟᱦᱟᱸ ᱛᱤᱱᱟᱹᱜ ᱟᱥᱲᱟ ᱪᱟᱞᱟᱜ ᱠᱟᱱᱟ, ᱱᱩᱠᱤᱱ ᱜᱮ ᱜᱩᱱ ᱵᱤᱨᱫᱟᱹ, ᱥᱟᱱᱟᱢ ᱨᱤᱱ ᱜᱩᱱ ᱵᱤᱨᱫᱟᱹ ᱠᱟᱱᱟ ᱠᱤᱱ᱾ ᱡᱟᱦᱟᱸ ᱚᱞᱚᱜ ᱯᱟᱲᱦᱟᱣ ᱨᱤᱱ ᱜᱮ, ᱥᱟᱱᱟᱢᱟᱜ ᱨᱤᱱ ᱠᱟᱱᱟ ᱠᱤᱱ᱾ ᱱᱚᱣᱟ ᱯᱟᱹᱛᱭᱟᱹᱣ ᱛᱟᱦᱮᱱ ᱫᱚᱨᱠᱟᱨ᱾ ᱦᱮᱸ, ᱦᱮᱸ, ᱟᱫᱚ ᱟᱨ ᱢᱤᱫᱴᱮᱱ ᱢᱟᱪᱮᱫ ᱮ ᱛᱟᱦᱮᱸ ᱠᱟᱱ, ᱩᱱᱤ ᱪᱟᱞᱟᱣ ᱮᱱᱟ ᱱᱟᱦᱟᱜ᱾ ᱟᱫᱚ ᱱᱚᱰᱮ ᱡᱟᱦᱟᱸ ᱛᱤᱱᱟᱹᱜ ᱵᱚ ᱵᱚᱸᱜᱟ ᱵᱩᱨᱩᱭᱮᱫᱼᱟ, ᱱᱚᱜᱼᱚᱭ ᱱᱟᱦᱟᱜ ᱡᱟᱦᱟᱸ ᱛᱤᱥ ᱠᱷᱚᱱᱟᱜ ᱜᱮ ᱧᱮᱞ ᱟᱠᱟᱫ ᱜᱮᱭᱟ ᱯᱮ, ᱧᱮᱞ ᱧᱟᱢᱮᱫ ᱜᱮᱭᱟ ᱥᱮ ᱯᱮ ᱡᱟᱦᱟᱱᱟᱜ ᱜᱮ ᱦᱩᱭᱩᱜ ᱠᱟᱱᱟ ᱢᱮᱱᱛᱮ, ᱡᱟᱦᱟᱱᱟᱜ ᱜᱷᱚᱴᱚᱱ ᱠᱚᱯᱮ ᱧᱮᱞ ᱧᱟᱢᱮᱫᱼᱟ ᱛᱚ ᱢᱮᱫ ᱛᱮ? ᱦᱮᱸ? ᱦᱳᱭ, ᱚᱱᱟ ᱜᱮ ᱟᱹᱰᱤ ᱢᱟᱨᱟᱝ ᱠᱟᱛᱷᱟ ᱠᱟᱱᱟ᱾ ᱦᱟᱦᱟᱲᱟ ᱜᱮᱭᱟ ᱱᱚᱣᱟ ᱫᱚ᱾ ᱥᱟᱹᱨᱤ ᱢᱚᱱᱮ ᱠᱟᱛᱮᱢ ᱫᱮᱵᱟ ᱥᱮᱵᱟ ᱠᱚ ᱠᱷᱟᱱ, ᱥᱟᱹᱨᱤ ᱢᱚᱱᱮ ᱠᱟᱛᱮᱢ ᱠᱟᱹᱢᱤ ᱠᱷᱟᱱ ᱪᱟᱸᱫᱳ ᱵᱚᱸᱜᱟᱭ ᱜᱚᱲᱚᱣᱟᱢ ᱜᱮᱭᱟ᱾ ᱵᱩᱜᱤ ᱞᱟᱹᱜᱤᱫ ᱡᱟᱦᱟᱸᱭ ᱨᱤᱠᱟᱹᱭ ᱩᱱᱤ ᱞᱟᱹᱜᱤᱫ ᱪᱟᱸᱫᱳᱭ ᱵᱮᱸᱜᱮᱫ ᱜᱮᱭᱟ᱾ ᱡᱟᱦᱟᱸ ᱞᱮᱠᱟ ᱛᱮᱦᱚᱸ ᱩᱱᱤ ᱫᱚᱭ ᱵᱩᱜᱤ ᱜᱮᱭᱟ, ᱡᱚᱢ ᱢᱚᱪᱟ ᱠᱷᱚᱱ ᱦᱚᱸ ᱟᱨ ᱵᱤᱧ ᱠᱤᱫᱤᱧ ᱠᱷᱚᱱ ᱦᱚᱸ᱾ ᱡᱟᱦᱟᱸ ᱞᱮᱠᱟ ᱛᱮᱦᱚᱸ ᱩᱱᱤ ᱫᱚᱭ ᱵᱩᱜᱤ ᱜᱮᱭᱟ᱾ ᱚᱱᱟ ᱟᱹᱰᱤ ᱢᱟᱨᱟᱝ ᱠᱟᱛᱷᱟ ᱠᱟᱱᱟ᱾ ᱟᱫᱚ ᱚᱱᱟᱛᱮ ᱟᱵᱚᱨᱮᱱ ᱵᱚᱸᱜᱟ ᱵᱩᱨᱩ ᱨᱮ ᱢᱚᱱ ᱵᱚ ᱞᱟᱜᱟᱣᱟ, ᱟᱵᱚᱨᱮᱱ ᱵᱚᱸᱜᱟ ᱵᱩᱨᱩ ᱵᱚ ᱫᱮᱵᱟ ᱥᱮᱵᱟ ᱠᱚᱣᱟ ᱥᱚᱛ ᱢᱚᱱᱮ ᱠᱟᱛᱮ᱾ ᱟᱵᱚ ᱟᱹᱰᱤ ᱦᱟᱦᱟᱲᱟ ᱜᱮ ᱫᱟᱲᱮ ᱢᱮᱱᱟᱜᱼᱟ ᱟᱵᱚᱨᱮᱱ ᱵᱚᱸᱜᱟ ᱵᱩᱨᱩ ᱨᱮ᱾ ᱚᱱᱟ ᱛᱮᱜᱮ ᱛᱚ ᱫᱤᱠᱩ ᱢᱟᱠᱚ ᱮᱲᱮ ᱟᱠᱟᱫ ᱵᱚᱱ᱾ ᱦᱮᱸ, ᱛᱤᱞᱠᱟᱹ ᱢᱟᱹᱡᱷᱤ ᱛᱤᱨᱭᱳ ᱛᱮ ᱢᱮᱲᱦᱮᱫ ᱨᱤᱱᱤᱡ ᱢᱮᱨᱚᱢ ᱵᱚᱫᱟᱭ ᱢᱟᱜ ᱛᱚᱯᱟᱜ ᱞᱮᱫᱟ᱾ ᱦᱟᱦᱟᱲᱟ ᱠᱟᱛᱷᱟ ᱠᱟᱱᱟ ᱫᱟᱫᱟ᱾ ᱦᱮᱸ, ᱢᱟᱭᱟᱢ ᱨᱮ ᱡᱚᱨᱚ ᱦᱚᱪᱚ ᱞᱮᱫᱼᱟ᱾ ᱛᱷᱚᱛᱟ ᱥᱟᱨ ᱛᱮ ᱪᱟᱹᱴᱟᱹᱱᱤ ᱫᱷᱤᱨᱤ ᱨᱮ ᱞᱟᱴᱠᱟᱣ ᱞᱮᱫ ᱛᱟᱦᱮᱸᱫ᱾ ᱢᱟᱢᱩᱞᱤ ᱡᱤᱱᱤᱥ ᱫᱚ ᱵᱟᱝ᱾ ᱚᱱᱟᱛᱮ ᱡᱟᱦᱟᱸ ᱛᱤᱱᱟᱹᱜ ᱜᱮ ᱟᱵᱚ ᱵᱚᱸᱜᱟ ᱵᱩᱨᱩ ᱠᱚ, ᱜᱟᱹᱰᱤ ᱯᱮ ᱠᱤᱨᱤᱧ, ᱜᱷᱚᱲᱟ ᱯᱮ ᱠᱤᱨᱤᱧ, ᱟᱵᱚ ᱡᱟᱦᱮᱨ ᱜᱟᱲ ᱨᱮᱱ ᱵᱚᱸᱜᱟ ᱵᱩᱨᱩ ᱵᱚᱸᱜᱟ ᱟᱠᱚ ᱯᱮ, ᱟᱨ ᱩᱱᱠᱩ ᱚᱸᱰᱮ ᱟᱨ ᱚᱱᱟ ᱜᱟᱹᱰᱤ ᱚᱸᱰᱮ ᱤᱭᱟᱹ ᱯᱮ, ᱡᱟ ᱫᱩᱠ ᱵᱤᱯᱚᱫ ᱟᱞᱚ ᱦᱩᱭᱩᱜ ᱢᱟ᱾ ᱦᱟᱸᱰᱮ ᱵᱚᱱ ᱤᱫᱤᱭᱮᱭᱟ, ᱚᱠᱟᱨᱮ ᱦᱟᱸᱰᱮ, ᱚᱠᱟᱨᱮ ᱱᱟᱸᱰᱮ, ᱚᱸᱰᱮ ᱜᱩᱡᱩᱜ ᱠᱟᱱᱟ, ᱥᱮᱱᱚᱜ ᱥᱮᱱᱚᱜ ᱛᱮᱦᱚᱸ ᱜᱟᱹᱰᱤ ᱦᱚᱲ ᱠᱚ ᱜᱚᱡ ᱠᱟᱱᱟ᱾ ᱟᱹᱲᱤᱥᱚᱜ᱾ ᱟᱢ ᱟᱭᱳᱼᱵᱟᱵᱟᱢ ᱫᱮᱭᱟ ᱠᱚ ᱠᱷᱟᱡ ᱫᱚᱠᱚ ᱟᱹᱲᱤᱥᱚᱜᱼᱟ ᱥᱮ ᱵᱟᱝ? ᱦᱚᱲ ᱨᱮᱱ ᱟᱭᱳᱼᱵᱟᱵᱟᱢ, ᱫᱤᱠᱩ ᱨᱮᱱ ᱟᱭᱳᱼᱵᱟᱵᱟᱢ ᱠᱷᱟᱡ ᱫᱚ ᱟᱢ ᱨᱮᱱ ᱵᱚᱸᱜᱟ ᱵᱩᱨᱩ ᱫᱚᱠᱚ, ᱦᱟᱯᱲᱟᱢ ᱠᱚᱫᱚ ᱠᱚ ᱟᱹᱲᱤᱥᱚᱜᱼᱟ ᱥᱮ ᱵᱟᱝ? ᱦᱮᱸ, ᱟᱹᱲᱤᱥᱚᱜᱼᱟ ᱠᱚ᱾ ᱦᱮᱸ, ᱩᱱᱠᱩᱣᱟᱜ ᱢᱟᱭᱟᱢ ᱨᱮᱱ ᱦᱚᱲ ᱠᱟᱱᱟᱢ, ᱩᱱᱠᱩ ᱠᱷᱟᱹᱛᱤᱨ ᱜᱮ ᱱᱚᱣᱟ ᱫᱤᱥᱚᱢ, ᱚᱲᱟᱜ ᱫᱩᱣᱟᱹᱨ, ᱥᱚᱢᱟᱡᱽ, ᱥᱟᱶᱛᱟ ᱠᱚ ᱫᱚᱦᱚ ᱞᱮᱫ ᱛᱟᱦᱮᱸ ᱠᱟᱱᱟ᱾ ᱚᱱᱟᱢ ᱫᱮᱭᱟᱭ ᱠᱷᱟᱱ ᱟᱢ ᱦᱚᱸᱢ ᱵᱟᱹᱲᱤᱡᱚᱜ ᱛᱮ ᱜᱷᱚᱴᱚᱱ ᱦᱩᱭ ᱟᱢ ᱜᱮᱭᱟ᱾ ᱟᱫᱚ ᱱᱚᱜᱼᱚ ᱱᱟ ᱠᱚ ᱠᱟᱛᱷᱟ ᱦᱩᱭᱩᱜ ᱠᱟᱱᱟ᱾ ᱟᱹᱰᱤ ᱜᱷᱟᱹᱲᱤᱡ, ᱟᱹᱰᱤ ᱡᱷᱟᱹᱞ ᱫᱚ ᱱᱟᱦᱟᱜ ᱵᱟᱝᱟ, ᱡᱟᱠ ᱰᱷᱮᱨ ᱜᱤᱧ ᱥᱤᱠᱷᱟᱹᱣ ᱯᱟᱲᱦᱟᱣ ᱟᱠᱟᱫ ᱯᱮᱭᱟ᱾ ᱟᱨ